आदिवासी सामाजिक संगठन की तरफ से शांतिपूर्ण ढंग से कैंडल मार्च, विरोध प्रदर्शन मणिपुर के अगेंस्ट में प्रदर्शन करते सभी सामाजिक संगठन के कार्यकर्ता, बुद्धिजीवी, बच्चों, और यहाँ के प्रबुद्ध नागरिक, पत्रकार बंधु, पुलिस प्रशासन, आप तमाम को मेरे ओर से हार्दिक धन्यवाद। ᱛᱮᱦᱮᱧ ᱱᱚᱰᱮ ᱵᱚᱱ ᱦᱮᱡ ᱠᱟᱱ ᱟᱹᱛᱩ ᱫᱤᱦᱟᱹᱛ ᱠᱷᱚᱱ, ᱮᱴᱟᱜ ᱮᱴᱟᱜ ᱥᱚᱝᱜᱚᱴᱷᱚᱱ ᱥᱮᱫ ᱠᱷᱚᱱ ᱵᱚᱱ ᱡᱟᱨᱣᱟ ᱟᱠᱟᱱ, ᱢᱚᱱᱤᱯᱩᱨ ᱨᱮ ᱚᱠᱟ ᱦᱤᱝᱥᱟᱛᱢᱚᱠ ᱠᱟᱨᱣᱟᱭ ᱪᱟᱞᱟᱜ ᱠᱟᱱ, ᱢᱮᱱ ᱠᱮᱭᱟᱢ ᱥᱚᱨᱠᱟᱨ ᱦᱚᱛᱮ ᱛᱮᱜᱮ, ᱚᱱᱟ ᱵᱤᱨᱳᱫᱷ ᱨᱮᱵᱚᱱ ᱡᱟᱨᱣᱟ ᱟᱠᱟᱱ ᱟᱵᱚ ᱡᱚᱛᱚ ᱥᱚᱝᱜᱚᱴᱷᱚᱱ ᱨᱮᱱ ᱨᱤᱠᱤᱲ ᱠᱟᱹᱢᱤᱭᱟᱹ ᱠᱚᱲᱟ ᱠᱚ, ᱜᱚᱜᱚ ᱠᱚ, ᱵᱟᱵᱟ ᱠᱚ, ᱤᱧ ᱴᱷᱮᱱ ᱠᱷᱚᱱ ᱤᱧᱟᱹᱜ ᱫᱩᱞᱟᱹᱲ ᱡᱚᱦᱟᱨ ᱤᱧ ᱮᱢᱟᱣᱟᱯᱮ ᱠᱟᱱᱟ᱾ ᱯᱟᱥᱮᱡ ᱡᱚᱛᱚ ᱦᱚᱲ ᱵᱟᱵᱚᱱ ᱵᱟᱰᱟᱭᱟ, ᱱᱚᱣᱟ ᱚᱠᱟ ᱢᱚᱱᱤᱯᱩᱨ ᱨᱮ ᱠᱟᱱᱰ ᱦᱩᱭᱩᱜ ᱠᱟᱱ, ᱟᱹᱫᱤᱵᱟᱹᱥᱤ ᱠᱚ ᱥᱟᱶᱛᱮ ᱚᱠᱟ ᱵᱟᱹᱲᱤᱡ ᱜᱷᱚᱴᱚᱱᱟ ᱠᱚ ᱦᱩᱭᱩᱜ ᱠᱟᱱ, ᱱᱚᱣᱟ ᱠᱚᱫᱚ ᱥᱚᱨᱠᱟᱨᱟᱜ ᱢᱤᱫᱴᱮᱱ ᱯᱨᱟᱭᱳᱡᱤᱛ ᱥᱮ ᱢᱮᱛᱟᱜ ᱢᱮ ᱜᱚᱴᱟᱴᱤᱡ ᱜᱷᱚᱴᱚᱱᱟ ᱠᱚ ᱟᱧᱡᱟᱢ ᱠᱚ ᱮᱢᱟᱣᱟᱜ ᱠᱟᱱᱟ᱾ ᱟᱨ ᱚᱸᱰᱮ ᱫᱚ ᱴᱷᱤᱠ ᱟᱵᱚ ᱞᱮᱠᱟᱜᱮ, ᱡᱮᱞᱮᱠᱟ ᱟᱵᱚ ᱱᱚᱣᱟ ᱡᱷᱟᱲᱠᱷᱚᱸᱰ ᱨᱮ ᱥᱟᱱᱛᱟᱲ ᱦᱚᱯᱚᱱ ᱠᱚ ᱢᱮᱱᱟᱜ ᱵᱚᱱᱟ, ᱟᱹᱫᱤᱵᱟᱹᱥᱤ ᱢᱮᱱ ᱠᱟᱛᱮ, ᱢᱚᱱᱤᱯᱩᱨ ᱨᱮ ᱟᱵᱚ ᱞᱮᱠᱟᱱᱟᱜ ᱜᱮ ᱨᱟᱡᱽ ᱠᱟᱱᱟ᱾ ᱚᱸᱰᱮ ᱫᱚ ᱟᱵᱚ ᱥᱟᱱᱛᱟᱲ ᱵᱟᱝ ᱠᱟᱛᱮ ᱚᱸᱰᱮ ᱫᱚ ᱠᱩᱠᱤ ᱠᱚ ᱛᱟᱦᱮᱱ ᱠᱟᱱᱟ, ᱠᱩᱠᱤ ᱠᱚ ᱢᱮᱛᱟ ᱠᱚ ᱠᱟᱱᱟ᱾ ᱟᱨ ᱩᱱᱠᱩ ᱠᱩᱠᱤ ᱫᱚ ᱟᱹᱫᱤᱵᱟᱹᱥᱤ ᱠᱚ ᱞᱮᱠᱷᱟᱜ ᱠᱟᱱᱟ, ᱟᱹᱫᱤᱵᱟᱹᱥᱤ ᱠᱟᱱᱟ ᱠᱚ᱾ ᱟᱨ ᱩᱱᱠᱩ ᱟᱹᱫᱤᱵᱟᱹᱥᱤ ᱚᱠᱟ ᱢᱮᱛᱟᱜ ᱢᱮ ᱮᱥᱴᱤ ᱠᱟᱱ ᱠᱚ, ᱩᱱᱠᱩᱣᱟᱜ ᱡᱟᱭᱜᱟ, ᱢᱮᱛᱟᱜ ᱢᱮ, ᱡᱚᱞ ᱡᱚᱝᱜᱚᱞ ᱡᱟᱢᱤᱱ ᱚᱠᱟ ᱠᱟᱱ ᱛᱟᱵᱚᱱᱟ, ᱟᱵᱚ ᱚᱱᱟ ᱨᱮᱱ ᱟᱹᱭᱫᱟᱹᱨᱤ ᱢᱟᱹᱞᱤᱠ ᱠᱟᱱᱟ ᱵᱚᱱ᱾ ᱡᱮᱞᱮᱠᱟ ᱱᱚᱰᱮ ᱟᱵᱚ, ᱚᱱᱠᱟ ᱜᱮ ᱢᱚᱱᱤᱯᱩᱨ ᱨᱮᱦᱚᱸ ᱩᱱᱠᱩ ᱠᱟᱱᱟ ᱠᱚ ᱚᱸᱰᱮᱱ ᱠᱚ ᱢᱟᱹᱞᱤᱠ᱾ ᱟᱨ ᱚᱱᱟ ᱟᱹᱫᱤᱵᱟᱹᱥᱤ ᱨᱮᱱᱟᱜ ᱫᱟᱨᱡᱟ ᱮᱴᱟᱜ ᱦᱚᱲ ᱠᱚ ᱠᱷᱚᱡᱽ ᱡᱚᱝ ᱠᱟᱱᱟ᱾ ᱢᱮᱛᱟᱜ ᱢᱮ, ᱚᱸᱰᱮ ᱫᱚ ᱟᱹᱫᱤᱵᱟᱹᱥᱤ ᱵᱟᱱᱟᱜ ᱞᱟᱹᱜᱤᱫ ᱥᱮ ᱢᱮᱛᱟᱜ ᱢᱮ ᱡᱩᱢᱤ ᱵᱟᱧᱪᱟᱣ ᱞᱟᱹᱜᱤᱫ, ᱡᱩᱢᱤ ᱦᱟᱢᱮᱴ ᱞᱟᱹᱜᱤᱫ, ᱡᱚᱝᱜᱚᱞ ᱦᱟᱢᱮᱴ ᱞᱟᱹᱜᱤᱫ ᱠᱚ ᱞᱟᱹᱲᱦᱟᱹᱭ ᱠᱟᱱᱟ᱾ ᱟᱨ ᱩᱱᱠᱩ ᱫᱚᱠᱚ ᱢᱮᱛᱟᱣ ᱠᱟᱱᱟ ᱢᱟᱹᱭᱛᱟᱹᱭ᱾ ᱟᱫᱚ ᱢᱟᱹᱭᱛᱟᱹᱭ ᱨᱮᱱ ᱛᱤᱱᱟᱹᱜ ᱡᱟᱹᱛ ᱨᱮᱱ ᱢᱮᱱᱟᱜ ᱠᱚᱣᱟ, ᱩᱱᱠᱩ ᱜᱮ ᱟᱵᱚ ᱠᱩᱠᱤ ᱚᱠᱚᱭ ᱟᱹᱫᱤᱵᱟᱹᱥᱤ ᱠᱟᱱᱟ ᱠᱚ, ᱩᱱᱠᱩ ᱠᱚ ᱦᱟᱢᱞᱟᱭᱮᱫ ᱠᱚᱣᱟ᱾ ᱟᱨ ᱥᱚᱨᱠᱟᱨ ᱚᱱᱟᱨᱮ ᱜᱚᱲᱚ ᱟᱠᱚ᱾ ᱟᱨ ᱴᱷᱤᱠ ᱚᱱᱟ ᱥᱚᱨᱠᱟᱨ ᱵᱤᱨᱳᱫᱷ ᱨᱮᱜᱮ ᱟᱵᱚ ᱫᱚ ᱛᱮᱦᱮᱧ ᱱᱚᱣᱟ ᱵᱤᱨᱳᱫᱷ ᱯᱨᱚᱫᱚᱨᱥᱚᱱ ᱵᱚᱱ ᱱᱚᱰᱮ ᱵᱚᱱ ᱥᱚᱫᱚᱨ ᱫᱟ, ᱵᱚᱞᱮ ᱡᱷᱟᱲᱠᱷᱚᱸᱰ ᱨᱮᱱ ᱟᱵᱚ ᱦᱚᱲ ᱦᱚᱯᱚᱱ ᱠᱚ, ᱟᱵᱚ ᱟᱹᱫᱤᱵᱟᱹᱥᱤ, ᱚᱸᱰᱮᱱ ᱠᱚ ᱟᱹᱫᱤᱵᱟᱹᱥᱤ ᱵᱚᱱ ᱜᱚᱲᱚ ᱟᱠᱚ ᱠᱟᱱᱟ᱾ ᱟᱵᱚᱣᱟᱜ ᱛᱮᱦᱮᱧᱟᱜ ᱡᱚᱥ ᱟᱨ ᱟᱥᱚᱞ ᱢᱚᱛᱞᱚᱵ ᱫᱚ ᱱᱚᱣᱟ ᱛᱟᱦᱮᱸ ᱠᱟᱱ ᱛᱟᱵᱚᱱᱟ, ᱡᱮᱢᱚᱱ ᱟᱵᱚ ᱱᱚᱰᱮᱱ ᱠᱚ ᱟᱹᱫᱤᱵᱟᱹᱥᱤ ᱟᱵᱚ ᱢᱚᱱᱮ ᱚᱱᱛᱚᱨ ᱛᱮ ᱩᱱᱠᱩ ᱵᱚᱱ ᱜᱚᱲᱚ ᱠᱚ, ᱥᱚᱨᱠᱟᱨ ᱴᱷᱮᱱ ᱵᱚᱱ ᱠᱷᱚᱡᱽ ᱠᱟᱱ ᱠᱷᱚᱡᱽ, ᱵᱚᱞᱮ ᱡᱮᱢᱚᱱ ᱚᱸᱰᱮᱱ ᱠᱚ ᱦᱚᱲ ᱦᱚᱯᱚᱱ, ᱚᱸᱰᱮᱱ ᱠᱚ ᱟᱹᱫᱤᱵᱟᱹᱥᱤ ᱢᱚᱡᱽ ᱵᱟᱹᱥᱟᱹᱭ, ᱢᱚᱡᱽ ᱵᱷᱟᱹᱞᱟᱹᱭ ᱦᱩᱭᱩᱜ ᱛᱟᱠᱚ, ᱱᱚᱣᱟ ᱞᱟᱹᱜᱤᱫ ᱟᱵᱚ ᱵᱚᱱ ᱛᱮᱦᱮᱧ ᱫᱚᱵᱚᱱ ᱱᱚᱣᱟ ᱠᱟᱨᱡᱚᱠᱨᱚᱢ ᱫᱚᱵᱚᱱ ᱤᱭᱟᱹ ᱠᱟᱫᱟ᱾ ᱟᱫᱚ ᱠᱷᱟᱴᱚ ᱛᱮᱧ ᱞᱟᱹᱭ ᱵᱚᱱᱟ ᱡᱮ ᱵᱚᱞᱮ ᱦᱤᱡᱩᱜ ᱠᱟᱱ ᱫᱤᱱ ᱨᱮ ᱟᱵᱚ ᱡᱩᱫᱤ ᱡᱟᱜᱣᱟᱨ ᱵᱟᱵᱚᱱ ᱛᱟᱦᱮᱱ ᱠᱷᱟᱱ, ᱟᱵᱚ ᱦᱩᱫᱤᱥ ᱵᱩᱸᱫᱤᱥ ᱛᱮ ᱥᱮᱬᱟ ᱵᱟᱵᱚᱱ ᱛᱟᱦᱮᱱ ᱠᱷᱟᱱ, ᱦᱩᱭ ᱫᱟᱲᱮᱭᱟᱜᱼᱟ ᱟᱵᱚ ᱥᱟᱶᱛᱮ ᱦᱚᱸ ᱱᱚᱝᱠᱟ ᱜᱷᱚᱴᱚᱱᱟ ᱜᱷᱚᱴᱟᱜᱼᱟ᱾ ᱱᱚᱣᱟ ᱤᱭᱟᱹᱛᱤᱧ ᱢᱮᱱ ᱫᱟᱲᱮᱭᱟᱜ ᱠᱟᱱᱟ, ᱱᱤᱛᱚᱜ ᱠᱮᱱᱫᱨᱚ ᱨᱮ ᱥᱚᱨᱠᱟᱨ ᱢᱮᱱᱟᱭ, ᱟᱵᱚᱨᱮᱱ ᱥᱚᱨᱠᱟᱨ, ᱟᱵᱚ ᱵᱚᱱ ᱵᱷᱳᱴ ᱠᱟᱣᱫᱮᱭᱟ, ᱟᱵᱚ ᱵᱚᱱ ᱡᱤᱛᱠᱟᱹᱨ ᱠᱟᱫᱮᱭᱟ, ᱟᱵᱚ ᱵᱚᱱ ᱵᱮᱱᱟᱣ ᱠᱟᱫᱮᱭᱟ᱾ ᱱᱚᱰᱮᱱᱤᱡ ᱥᱚᱨᱠᱟᱨ ᱟᱵᱚ ᱵᱚᱱ ᱵᱮᱱᱟᱣ ᱠᱟᱫᱮᱭᱟ, ᱟᱵᱚᱨᱮᱱ ᱦᱚᱲ ᱠᱟᱱᱟᱭ᱾ ᱨᱟᱥᱴᱨᱚᱯᱚᱛᱤ ᱟᱵᱚᱨᱮᱱ ᱦᱚᱲ ᱠᱟᱱᱟᱭ᱾ ᱢᱮᱱᱠᱷᱟᱱ ᱠᱮᱱᱫᱨᱚ ᱠᱷᱚᱱ ᱞᱟᱹᱭ ᱠᱟᱛᱮ ᱢᱚᱱᱤᱯᱩᱨ ᱫᱷᱟᱹᱨᱤᱡ, ᱢᱚᱱᱤᱯᱩᱨ ᱨᱮ ᱱᱚᱣᱟ ᱟᱠᱚᱣᱟᱜ ᱥᱚᱨᱠᱟᱨ ᱠᱟᱱᱟ᱾ ᱢᱮᱱᱠᱷᱟᱱ ᱥᱚᱨᱠᱟᱨᱤ ᱯᱟᱦᱴᱟ ᱞᱮᱠᱟᱛᱮ ᱫᱚ ᱵᱟᱧᱪᱟᱣ ᱫᱚ ᱱᱤᱛ ᱦᱟᱹᱵᱤᱡ ᱵᱟᱹᱱᱩᱜ ᱛᱟᱠᱚᱣᱟ᱾ ᱚᱸᱰᱮ ᱫᱚᱠᱚ ᱟᱹᱫᱤᱵᱟᱹᱥᱤ᱾ ᱵᱚᱞᱮ ᱟᱹᱰᱤ ᱫᱟᱭᱟ ᱥᱛᱷᱤᱛᱤ ᱠᱟᱱᱟ ᱚᱸᱰᱮᱱᱟᱜ᱾ ᱠᱟᱹᱴᱤᱡ ᱠᱟᱹᱴᱤᱡ ᱜᱤᱫᱽᱨᱟᱹ ᱟᱛᱮ ᱜᱚᱜᱚ ᱦᱚᱲ ᱠᱚ ᱧᱤᱨ ᱵᱟᱲᱟᱭ ᱠᱟᱱᱟ ᱟᱨ ᱠᱚ ᱫᱟᱞ ᱠᱟᱜ ᱠᱟᱱᱟ ᱟᱨ ᱠᱚ ᱫᱟᱞᱮᱫ ᱠᱚᱣᱟ᱾ ᱟᱢ ᱤᱧ ᱞᱟᱹᱲᱦᱟᱹᱭ ᱪᱟᱞᱟᱜ ᱠᱟᱱᱟ᱾ ᱚᱠᱚᱭ ᱚᱠᱟ ᱞᱮᱠᱟ ᱨᱮ ᱡᱟᱹᱥᱛᱤ ᱠᱚ ᱧᱟᱢ ᱯᱟᱢ ᱱᱟ, ᱚᱠᱟ ᱞᱮᱠᱟ ᱨᱮᱫᱚ ᱟᱵᱚ ᱟᱹᱫᱤᱵᱟᱹᱥᱤ ᱠᱚ ᱠᱚᱢ ᱢᱮᱱᱟᱜ ᱠᱚᱣᱟ, ᱚᱸᱰᱮ ᱠᱚ ᱫᱟᱞ ᱠᱚᱣᱟ᱾ ᱵᱟᱠᱚ ᱵᱟᱪᱷᱟᱣ ᱫᱟᱲᱮᱭᱟᱜ ᱠᱟᱱᱟ᱾ ᱵᱟᱠᱚ, ᱚᱱᱠᱟ ᱫᱚ ᱵᱟᱝ᱾ ᱜᱚᱜᱚ ᱦᱚᱲ ᱠᱟᱱᱟᱭ, ᱜᱚᱜᱚ ᱦᱚᱲ ᱠᱟᱱᱟᱭ, ᱠᱟᱹᱴᱤᱡ ᱜᱤᱫᱽᱨᱟᱹ ᱠᱟᱱᱟᱭ, ᱡᱚᱛᱚ ᱠᱚ᱾ ᱟᱨ ᱪᱮᱫ ᱫᱟᱞ ᱢᱚᱛᱚ ᱫᱚ ᱵᱟᱝ᱾ ᱩᱫᱩᱜ ᱮᱫ ᱠᱚᱣᱟ᱾ ᱟᱨ ᱟᱹᱰᱤ ᱟᱭᱢᱟ ᱞᱮᱠᱟᱱᱟᱜ ᱟᱨ ᱵᱟᱝᱢᱟ ᱤᱧ ᱦᱚᱸᱧ ST ᱠᱟᱱᱟ, ᱤᱧ ᱦᱚᱸᱧ ᱟᱹᱫᱤᱵᱟᱹᱥᱤ ᱠᱟᱱᱟ᱾ ᱴᱷᱤᱠ ᱱᱚᱣᱟ ᱡᱤᱱᱤᱥ ᱜᱮ ᱚᱸᱰᱮ ᱢᱚᱱᱤᱯᱩᱨ ᱨᱮᱦᱚᱸ ᱦᱩᱭ ᱠᱟᱱᱟ᱾ ᱟᱵᱚ ᱴᱷᱮᱱ ᱪᱮᱫ ᱞᱮᱠᱟ ᱠᱚ ᱞᱟᱹᱲᱦᱟᱹᱭ ᱠᱟᱱ, ᱤᱧ ᱦᱚᱸᱧ ST ᱠᱟᱱᱟ, ᱤᱧ ᱦᱚᱸᱧ ᱟᱹᱫᱤᱵᱟᱹᱥᱤ ᱠᱟᱱᱟ᱾ ᱟᱫᱚ ᱠᱚᱭ ᱠᱚᱭ ᱛᱮᱠᱚ ᱞᱟᱜᱟ ᱪᱟᱵᱟᱜᱼᱟ, ᱟᱫᱚ ᱠᱚ ᱞᱟᱹᱲᱦᱟᱹᱭ ᱵᱚᱱᱟ ᱟᱵᱚ᱾ ᱡᱮᱢᱚᱱ ᱦᱤᱡᱩᱜ ᱠᱟᱱ ᱫᱤᱱ ᱨᱮ ᱚᱱᱠᱟ ᱟᱵᱚ ᱠᱚ ᱥᱟᱶᱛᱮ ᱵᱟᱝ ᱦᱩᱭᱩᱜ, ᱚᱱᱟ ᱞᱟᱹᱜᱤᱫ ᱛᱮ ᱟᱵᱚ ᱢᱤᱫ ᱛᱮ ᱡᱚᱲᱟᱣ ᱡᱟᱹᱨᱩᱲ ᱠᱟᱱ ᱛᱟᱵᱚᱱᱟ, ᱢᱤᱫ ᱢᱚᱱ, ᱢᱤᱫ ᱡᱚᱥ, ᱥᱚᱝᱜᱚᱴᱷᱤᱛᱚᱜ ᱨᱮᱱᱟᱜ ᱫᱚᱨᱠᱟᱨ ᱠᱟᱱ ᱛᱟᱵᱚᱱᱟ᱾ ᱛᱚᱵᱮ ᱜᱮ ᱟᱵᱚ ᱦᱚᱸ ᱟᱵᱚ ᱵᱚᱱ ᱵᱟᱧᱪᱟᱣ ᱫᱟᱲᱮᱭᱟᱜᱼᱟ᱾ ᱥᱚᱨᱠᱟᱨ ᱴᱷᱮᱱ ᱫᱚ ᱮᱠᱮᱱ ᱵᱚᱱ ᱱᱮᱦᱚᱨ ᱫᱟᱲᱮᱭᱟᱜᱼᱟ, ᱢᱮᱱᱠᱷᱟᱱ ᱟᱵᱚ ᱛᱮ ᱵᱟᱧᱪᱟᱣ ᱨᱮᱱᱟᱜ ᱵᱚᱱ ᱠᱩᱨᱩᱢᱩᱴᱩᱭᱟ᱾ ᱟᱫᱚ ᱚᱱᱟ ᱫᱚ ᱩᱱ ᱨᱮᱜᱮ ᱦᱩᱭᱩᱜᱼᱟ, ᱛᱤᱱᱨᱮ ᱟᱵᱚ ᱥᱚᱝᱜᱚᱴᱷᱤᱛ ᱵᱚᱱ ᱛᱟᱦᱮᱸ ᱫᱟᱲᱮᱭᱟᱜᱼᱟ᱾ ᱚᱱᱟ ᱤᱭᱟᱹᱛᱮ ᱱᱤᱛᱚᱜ ᱟᱵᱚ ᱴᱷᱮᱱ ᱦᱚᱸ ᱵᱟᱹᱧ ᱢᱮᱱᱫᱟ, ᱵᱟᱹᱧ ᱞᱟᱹᱭᱫᱟ, ᱟᱵᱚ ᱴᱷᱮᱱ ᱦᱚᱸ ᱟᱹᱰᱤ ST ᱫᱟᱨᱡᱟ ᱨᱮ ᱥᱟᱢᱤᱞᱚᱜ ᱞᱟᱹᱜᱤᱫ ᱠᱚ ᱠᱩᱨᱩᱢᱩᱴᱩᱭᱮᱫᱟ᱾ ᱟᱨ ᱫᱩᱨᱵᱷᱟᱜᱽᱭᱚ ᱨᱮᱱᱟᱜ ᱠᱟᱛᱷᱟ ᱫᱚ ᱱᱚᱣᱟ ᱠᱟᱱᱟ, ᱫᱩᱨᱵᱷᱟᱜᱽᱭᱚ ᱨᱮᱱᱟᱜ ᱠᱟᱛᱷᱟ ᱫᱚ ᱱᱚᱣᱟ ᱠᱟᱱᱟ, ᱟᱵᱚᱨᱮᱱ ᱦᱚᱸ ᱚᱠᱚᱭ ᱡᱚᱱᱯᱨᱚᱛᱤᱱᱤᱫᱷᱤ ᱠᱟᱱᱟ ᱠᱚ, ᱩᱱᱠᱩ ᱦᱚᱸᱠᱚ ᱱᱚᱣᱟ ᱠᱚᱠᱚ ᱠᱩᱥᱤᱭᱟᱜ ᱠᱟᱱᱟ ᱟᱨ ᱱᱚᱣᱟ ᱠᱚᱠᱚ ᱥᱟᱹᱦᱤᱭᱟᱜ ᱠᱟᱱᱟ᱾ ᱵᱟᱝᱢᱟ ᱱᱩᱠᱩ ᱦᱚᱸ ST ᱨᱮᱱᱟᱜ ᱫᱟᱨᱡᱟ ᱠᱚ ᱧᱟᱢ᱾ ᱟᱫᱚ ᱱᱚᱣᱟ ᱠᱚᱫᱚ ᱟᱵᱚ ᱢᱚᱡᱽ ᱛᱮ ᱯᱟᱥᱱᱟᱣ ᱨᱮᱱᱟᱜ ᱫᱚᱨᱠᱟᱨ ᱠᱟᱱ ᱛᱟᱵᱚᱱᱟ, ᱢᱚᱡᱽ ᱛᱮ ᱱᱚᱣᱟ ᱠᱚ ᱧᱮᱞ ᱨᱮᱱᱟᱜ ᱫᱚᱨᱠᱟᱨ ᱠᱟᱱ ᱛᱟᱵᱚᱱᱟ᱾ ᱟᱨ ᱱᱚᱣᱟ ᱠᱚᱜᱮ ᱢᱤᱫ ᱵᱟᱨ ᱠᱟᱛᱷᱟ ᱢᱮᱱ ᱠᱟᱛᱮ ᱤᱧ ᱢᱩᱪᱟᱹᱫ ᱮᱫ ᱛᱟᱵᱚᱱᱟ᱾ ᱛᱮᱦᱮᱧ ᱱᱚᱣᱟ ᱟᱵᱚᱣᱟᱜ ᱱᱚᱣᱟ ᱵᱤᱨᱳᱫᱷ ᱯᱨᱚᱫᱚᱨᱥᱚᱱ ᱡᱩᱞᱩᱥ ᱨᱮᱵᱚᱱ ᱛᱟᱦᱮᱸ ᱠᱟᱱ ᱟᱯᱮ ᱡᱚᱛᱚ ᱦᱚᱲ ᱠᱚ ᱟᱞᱮ ᱡᱩᱣᱟᱹᱱ ᱠᱚᱲᱟ ᱥᱮᱫ ᱠᱷᱚᱱ ᱟᱹᱰᱤ ᱥᱟᱨᱦᱟᱣ, ᱟᱹᱰᱤ ᱜᱩᱱ ᱢᱟᱱᱟᱣ ᱡᱚᱦᱟᱨ ᱤᱧ ᱮᱢᱟᱯᱮ ᱠᱟᱱᱟ᱾ ᱟᱨ ᱥᱚᱸᱜᱮ ᱥᱚᱸᱜᱮ ᱛᱮ ᱱᱚᱣᱟ ᱦᱚᱸᱧ ᱞᱟᱹᱭ ᱥᱟᱰᱮᱭᱮᱫ ᱛᱟᱵᱚᱱᱟ, ᱱᱤᱛᱚᱜ ᱥᱟᱢᱱᱮ ᱵᱤᱥᱣ ᱟᱹᱫᱤᱵᱟᱹᱥᱤ ᱫᱤᱵᱚᱥ ᱚᱠᱟ ᱦᱤᱡᱩᱜ ᱠᱟᱱ ᱫᱚ 9 ᱟᱜᱚᱥᱴ, ᱟᱫᱚ ᱱᱤᱭᱟᱹ ᱫᱚ 9 ᱟᱜᱚᱥᱴ ᱫᱚ ᱱᱚᱣᱟ ᱵᱚᱱ ᱠᱩᱨᱩᱢᱩᱴᱩᱭᱟ, ᱡᱮᱢᱚᱱ ᱟᱵᱚᱣᱟᱜ ᱵᱤᱨᱳᱫᱷ ᱠᱚᱦᱚᱸ ᱵᱚᱱ ᱥᱚᱫᱚᱨ ᱦᱚᱪᱚᱭ ᱟᱨ ᱟᱵᱚᱣᱟᱜ ᱮᱠᱡᱩᱴᱛᱟ, ᱢᱮᱛᱟᱜ ᱢᱮ, ᱢᱤᱫ ᱛᱮ ᱢᱮᱱᱟᱜ ᱵᱚᱱᱟ, ᱢᱤᱫ ᱛᱮ ᱢᱮᱱᱟᱜ ᱵᱚᱱᱟ, ᱢᱤᱫ ᱥᱚᱝᱜᱚᱴᱷᱤᱛ ᱜᱮᱭᱟᱵᱚᱱ ᱟᱵᱚ ᱟᱹᱫᱤᱵᱟᱹᱥᱤ ᱠᱚ᱾ ᱱᱚᱣᱟ ᱵᱚᱱ ᱥᱚᱫᱚᱨ ᱦᱚᱪᱚᱭ ᱛᱮ ᱟᱵᱚᱣᱟᱜ ᱦᱚᱠ ᱞᱟᱹᱜᱤᱫ ᱵᱚᱱ ᱞᱟᱹᱲᱦᱟᱹᱭ, ᱱᱚᱣᱟ 9 ᱟᱜᱚᱥᱴ ᱞᱟᱹᱜᱤᱫ ᱵᱚᱱ ᱛᱮᱭᱟᱨᱤᱭᱟ, ᱱᱚᱣᱟ ᱵᱚᱱ ᱠᱩᱨᱩᱢᱩᱴᱩᱭᱟ᱾ ᱟᱨ ᱛᱤᱱᱟᱹᱜ ᱦᱚᱲ ᱵᱚᱭᱦᱟ ᱢᱮᱱᱟᱜ ᱵᱚᱱᱟ, ᱛᱤᱱᱟᱹᱜ ᱟᱹᱫᱤᱵᱟᱹᱥᱤ ᱢᱮᱱᱟᱜ ᱵᱚᱱᱟ, ᱮᱴᱟᱜ ᱮᱴᱟᱜ ᱦᱩᱫᱤᱥ ᱵᱤᱪᱟᱹᱨ ᱵᱟᱝ ᱠᱟᱛᱮ ᱮᱠᱮᱱ ᱢᱚᱱᱮ ᱨᱮ ᱱᱚᱣᱟ ᱛᱟᱦᱮᱱ ᱡᱟᱹᱨᱩᱲ ᱠᱟᱱ ᱛᱟᱵᱚᱱᱟ ᱠᱤ ᱤᱧ ᱫᱚ ᱯᱟᱹᱦᱤᱞ ᱤᱧ ᱟᱹᱫᱤᱵᱟᱹᱥᱤ ᱠᱟᱱᱟ, ᱯᱟᱹᱦᱤᱞ ᱤᱧ ᱥᱟᱱᱛᱟᱞ ᱠᱟᱱᱟ, ᱤᱥᱠᱮ ᱵᱟᱫ ᱜᱮ ᱤᱧ ᱮᱴᱟᱜ ᱥᱮᱫ ᱠᱟᱹᱱᱟᱹᱧ, ᱥᱟᱯᱷᱟ ᱦᱚᱲ ᱠᱟᱹᱱᱟᱹᱧ, ᱥᱮᱧ ᱥᱟᱹᱫᱷᱩ ᱠᱟᱱᱟ, ᱥᱮᱧ ᱮᱴᱟᱜ ᱫᱷᱚᱨᱚᱢ ᱨᱮᱱ ᱠᱟᱹᱱᱟᱹᱧ, ᱚᱱᱟ ᱦᱚᱸ ᱡᱟᱹᱨᱩᱲ ᱠᱟᱱᱟ᱾ ᱟᱵᱚ ᱡᱚᱛᱚ ᱠᱚ ᱞᱟᱦᱟ ᱛᱮᱵᱚᱱ ᱥᱟᱱᱛᱟᱞ ᱠᱟᱱᱟ, ᱤᱱᱟᱹ ᱠᱟᱛᱮ ᱜᱮ ᱟᱵᱚ ᱵᱚᱱ ᱡᱟᱦᱟᱱᱤᱡ ᱠᱟᱱᱟ᱾ ᱱᱤᱭᱟᱹ ᱠᱚ ᱢᱮᱱ ᱠᱟᱛᱮ ᱜᱮ ᱤᱧᱟᱹᱜ ᱵᱤᱪᱟᱹᱨᱤᱧ ᱢᱩᱪᱟᱹᱫ ᱮᱫ ᱛᱤᱧᱟᱹ᱾ ᱟᱯᱮ ᱡᱚᱛᱚ ᱠᱚ ᱤᱧ ᱴᱷᱮᱱ ᱠᱷᱚᱱ ᱟᱹᱰᱤ ᱤᱧᱟᱹᱜ ᱫᱩᱞᱟᱹᱲ ᱡᱚᱦᱟᱨ ᱤᱧ ᱮᱢᱟ᱾